ᱫᱩᱲᱩᱵ ᱛᱤᱸᱜᱩ ᱫᱚ ᱟᱵᱚ ᱢᱟᱹᱱᱢᱤ ᱱᱟᱛᱟᱣᱟᱜ ᱚᱵᱷᱟᱥ ᱠᱟᱱᱟ᱾ ᱫᱮᱞᱟ ᱮᱱᱦᱚᱸ ᱵᱚᱱ ᱵᱟᱰᱟᱭᱟᱱ ᱜᱮ ᱛᱤᱱᱟᱹᱜ ᱞᱮᱠᱟ ᱵᱚ ᱫᱩᱲᱩᱵᱼᱟ ᱥᱮ ᱚᱠᱟ ᱫᱩᱲᱩᱵ ᱚᱠᱟ ᱧᱩᱛᱩᱢ ᱛᱮᱵᱚ ᱪᱤᱱᱦᱟᱹᱣᱟ᱾ ᱮᱦᱮᱨ ᱫᱩᱲᱩᱵ ᱥᱮ ᱮᱰᱷᱮ ᱫᱩᱲᱩᱵ᱾ ᱱᱚᱣᱟ ᱫᱩᱲᱩᱵ ᱫᱚ ᱵᱟᱱᱟᱨ ᱰᱮᱠᱮ ᱤᱴᱷᱩᱞᱟᱜ ᱠᱤᱱ ᱚᱛ ᱨᱮ ᱵᱷᱤᱲᱟᱹᱣ ᱠᱟᱛᱮ ᱥᱮ ᱫᱚᱲᱚᱢ ᱠᱟᱛᱮ ᱵᱟᱱᱟᱨ ᱡᱟᱸᱜᱟ ᱠᱤᱱ ᱢᱟᱲᱟᱝ ᱥᱮᱫ ᱱᱟᱥᱮ ᱛᱮᱸᱡᱞᱚ ᱠᱟᱛᱮ ᱫᱩᱲᱩᱵ ᱜᱮ ᱮᱦᱮᱨ ᱫᱩᱲᱩᱵ ᱥᱮ ᱮᱰᱷᱮ ᱫᱩᱲᱩᱵ ᱵᱚ ᱢᱮᱛᱟᱜᱼᱟ᱾ ᱱᱚᱣᱟ ᱫᱚ ᱵᱤᱥᱮᱥ ᱠᱟᱭᱛᱮ ᱵᱟᱯᱞᱟ ᱨᱮ ᱡᱚᱲ ᱚᱡᱚᱜ ᱚᱠᱛᱚ ᱜᱮ ᱧᱮᱞᱚᱜᱚᱜᱼᱟ ᱟᱨ ᱵᱮᱥᱤᱨ ᱵᱷᱟᱜᱽ ᱜᱮ ᱜᱚᱜᱚ ᱦᱚᱲ ᱠᱚᱜᱮ ᱵᱚ ᱫᱩᱲᱩᱵᱼᱟ᱾ ᱛᱮᱸᱡᱞᱚ ᱫᱩᱲᱩᱵ᱾ ᱱᱚᱣᱟ ᱫᱩᱲᱩᱵ ᱫᱚ ᱚᱛ ᱨᱮ ᱫᱩᱲᱩᱵ ᱠᱟᱛᱮ ᱵᱟᱱᱟᱨ ᱡᱟᱸᱜᱟ ᱥᱟᱢᱟᱝ ᱥᱮᱫ ᱡᱮᱞᱮᱧ ᱛᱮᱵᱚ ᱫᱚᱦᱚᱭᱟ᱾ ᱱᱚᱣᱟ ᱫᱩᱲᱩᱵ ᱜᱮ ᱛᱮᱸᱡᱞᱚ ᱫᱩᱲᱩᱵ ᱫᱚᱵᱚ ᱢᱮᱛᱟᱜᱼᱟ᱾ ᱱᱚᱣᱟ ᱫᱩᱲᱩᱵ ᱫᱚ ᱚᱲᱟᱜ ᱠᱚᱨᱮ ᱡᱤᱨᱟᱹᱣᱚᱜ ᱚᱠᱛᱚ ᱨᱮᱜᱮ ᱡᱟᱹᱥᱛᱤ ᱵᱚ ᱫᱩᱲᱩᱵᱼᱟ᱾ ᱪᱩᱪᱩᱝᱜᱩᱡ ᱫᱩᱲᱩᱵ᱾ ᱱᱚᱣᱟ ᱫᱩᱲᱩᱵ ᱫᱚ ᱮᱰᱷᱮ ᱫᱩᱲᱩᱵ ᱞᱮᱠᱟ ᱧᱚᱜ ᱜᱮ᱾ ᱟᱫᱚ ᱱᱚᱣᱟ ᱫᱩᱲᱩᱵ ᱨᱮᱫᱚ ᱰᱮᱠᱮ ᱤᱴᱷᱩᱞᱟᱜ ᱠᱤᱱ ᱚᱛ ᱨᱮ ᱵᱟᱝ ᱵᱷᱤᱲᱟᱹᱣ ᱠᱟᱛᱮ, ᱵᱟᱝ ᱫᱚᱲᱚᱢ ᱠᱟᱛᱮ, ᱥᱚᱡᱷᱮ ᱪᱩᱨᱪᱩᱨ ᱧᱚᱜ ᱫᱩᱲᱩᱵ ᱜᱮ ᱪᱩᱪᱩᱝᱜᱩᱡ ᱫᱩᱲᱩᱵ ᱵᱚ ᱢᱮᱱᱟ᱾ ᱱᱚᱝᱠᱟ ᱫᱚ ᱟᱹᱰᱤ ᱦᱚᱲ ᱜᱮ ᱵᱤᱥᱮᱥ ᱠᱟᱭᱛᱮ ᱫᱟᱜ ᱢᱟᱹᱰᱤ ᱡᱚᱢ ᱚᱠᱛᱮ ᱦᱚᱸᱠᱚ ᱫᱩᱲᱩᱵ ᱜᱮᱭᱟ᱾ ᱯᱟᱴ ᱜᱟᱸᱰᱚ ᱫᱩᱲᱩᱵ᱾ ᱱᱚᱣᱟ ᱫᱩᱲᱩᱵ ᱫᱚ ᱮᱦᱮᱨ ᱧᱚᱜ ᱫᱩᱲᱩᱵ ᱠᱟᱛᱮ ᱢᱟᱲᱟᱝ ᱥᱮᱫ ᱛᱮ ᱡᱚᱡᱚᱢ ᱡᱟᱸᱜᱟ ᱞᱮᱸᱜᱟ ᱡᱟᱸᱜᱟ ᱥᱮᱫ ᱞᱟᱹᱴᱩᱢ ᱯᱟᱴᱮᱫ ᱟᱹᱪᱩᱨ ᱠᱟᱛᱮ ᱟᱨᱦᱚᱸ ᱞᱮᱸᱜᱟ ᱡᱟᱸᱜᱟ ᱡᱚᱡᱚᱢ ᱡᱟᱸᱜᱟ ᱥᱮᱫ ᱞᱟᱹᱴᱩᱢ ᱯᱟᱴᱮᱫ ᱟᱹᱪᱩᱨ ᱠᱟᱛᱮ ᱥᱚᱡᱷᱮ ᱠᱟᱛᱮ ᱫᱩᱲᱩᱵ ᱜᱮ ᱯᱟᱴ ᱜᱟᱸᱰᱚ ᱫᱩᱲᱩᱵ ᱵᱚ ᱢᱮᱱᱟ᱾ ᱱᱚᱣᱟ ᱫᱩᱲᱩᱵ ᱫᱚ ᱚᱛ ᱨᱮ ᱡᱚᱢ ᱡᱚᱦᱚᱜ ᱥᱮ ᱚᱞᱚᱜ ᱯᱟᱲᱦᱟᱣ ᱚᱠᱛᱚ ᱜᱮ ᱡᱟᱹᱥᱛᱤ ᱵᱚ ᱫᱩᱲᱩᱵᱼᱟ᱾ ᱛᱟᱨᱟ ᱯᱟᱴ ᱜᱟᱸᱰᱚ ᱫᱩᱲᱩᱵ᱾ ᱱᱚᱣᱟ ᱫᱩᱲᱩᱵ ᱫᱚ ᱮᱦᱮᱨ ᱫᱩᱲᱩᱵ ᱞᱮᱠᱟ ᱠᱟᱛᱮᱫ ᱜᱮ ᱞᱮᱸᱜᱟ ᱡᱟᱸᱜᱟ ᱡᱚᱡᱚᱢ ᱡᱟᱸᱜᱟ ᱥᱮᱫ ᱯᱟᱴᱮᱫ ᱟᱹᱪᱩᱨ ᱠᱟᱛᱮ ᱡᱚᱡᱚᱢ ᱡᱟᱸᱜᱟ ᱱᱟᱥᱮ ᱛᱮᱸᱡᱞᱚ ᱠᱟᱛᱮᱫ ᱫᱩᱲᱩᱵ ᱫᱚ ᱛᱟᱨᱟ ᱯᱟᱴ ᱜᱟᱸᱰᱚ ᱫᱩᱲᱩᱵ ᱵᱚ ᱢᱮᱱᱟ᱾ ᱱᱚᱣᱟ ᱫᱩᱲᱩᱵ ᱫᱚ ᱵᱟᱵᱟ ᱦᱚᱲ ᱠᱚᱜᱮ ᱡᱟᱹᱥᱛᱤ ᱡᱚᱡᱚᱢ ᱚᱠᱛᱮ ᱠᱚ ᱫᱩᱲᱩᱵ ᱜᱮᱭᱟ᱾ ᱵᱚᱸᱜᱟᱜ ᱫᱩᱲᱩᱵ᱾ ᱞᱮᱸᱜᱟ ᱡᱟᱸᱜᱟ ᱛᱟᱭᱱᱚᱢ ᱥᱮᱫ ᱞᱟᱹᱴᱩᱢ ᱠᱟᱛᱮ ᱥᱚᱡᱷᱮ ᱫᱚᱲᱫᱚᱲ ᱫᱩᱲᱩᱵ ᱜᱮ ᱵᱚᱸᱜᱟ ᱫᱩᱲᱩᱵ ᱵᱚ ᱢᱮᱛᱟᱜᱼᱟ᱾ ᱱᱚᱣᱟ ᱫᱩᱲᱩᱵ ᱫᱚ ᱵᱚᱸᱜᱟ ᱵᱩᱨᱩᱜ ᱡᱚᱦᱚᱜ ᱠᱚ ᱫᱩᱲᱩᱵᱼᱟ᱾